ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱟᱹᱰᱤ ᱢᱟᱨᱟᱝ ᱠᱟᱛᱷᱟ ᱟᱹᱜᱩ ᱠᱟᱛᱮ ᱞᱤᱧ ᱥᱮᱴᱮᱨ ᱟᱠᱟᱱᱟ᱾ ᱦᱳᱭ, ᱦᱳᱭ, ᱟᱹᱰᱤ ᱢᱟᱨᱟᱝ᱾ ᱟᱹᱰᱤ ᱢᱟᱨᱟᱝ᱾ ᱟᱫᱚ ᱱᱚᱣᱟ ᱫᱚ ᱦᱟᱸᱜ ᱵᱟᱠᱚ ᱠᱷᱟᱹᱛᱤᱨᱟᱜᱼᱟ ᱱᱚᱣᱟ ᱠᱟᱛᱷᱟ ᱫᱚ᱾ ᱵᱟᱝᱟ, ᱦᱳᱭ᱾ ᱱᱚᱣᱟ ᱠᱟᱛᱷᱟ ᱫᱚ ᱵᱟᱠᱚ ᱠᱷᱟᱹᱛᱤᱨᱟᱜᱼᱟ᱾ ᱪᱮᱫᱟᱜ ᱥᱮ ᱢᱤᱫᱴᱟᱝ ᱫᱷᱚᱨᱚᱢ ᱦᱚᱲ ᱱᱚᱣᱟ ᱠᱚ ᱠᱟᱹᱢᱤᱭᱮᱫᱼᱟ, ᱟᱨ ᱢᱤᱫᱴᱟᱝ ᱫᱷᱚᱨᱚᱢ ᱦᱚᱲ ᱱᱚᱣᱟ ᱵᱟᱠᱚ ᱠᱟᱹᱢᱤᱭᱮᱫᱼᱟ, ᱮᱴᱟᱜᱟᱜ ᱠᱚ ᱠᱟᱹᱢᱤᱭᱮᱫᱼᱟ᱾ ᱢᱮᱱᱠᱷᱟᱱ ᱵᱷᱟᱨᱚᱛ ᱫᱤᱥᱚᱢ ᱛᱟᱞᱟᱨᱮ ᱟᱹᱰᱤᱜᱟᱱ ᱫᱷᱚᱨᱚᱢ ᱦᱚᱲ ᱢᱮᱱᱟᱜ ᱵᱚᱱᱟ᱾ ᱟᱹᱰᱤ ᱜᱟᱱ ᱢᱟᱱᱮ ᱟᱹᱰᱤ ᱜᱟᱱ᱾ ᱟᱨ ᱯᱩᱭᱞᱩ ᱦᱟᱸᱜ, ᱯᱩᱭᱞᱩ ᱞᱮᱠᱟᱛᱮ ᱞᱟᱹᱭᱟᱵᱚᱱ ᱦᱤᱱᱫᱩ ᱫᱷᱚᱨᱚᱢ, ᱟᱨ ᱢᱩᱥᱞᱤᱢ ᱵᱟᱞᱟ ᱢᱮᱱᱟᱜ ᱠᱚᱣᱟ, ᱟᱨᱦᱚᱸ ᱱᱩᱠᱩ ᱥᱤᱠᱷ ᱵᱟᱞᱟ ᱢᱮᱱᱟᱜ ᱠᱚᱣᱟ, ᱤᱥᱟᱹᱭ ᱵᱟᱞᱟ ᱢᱮᱱᱟᱜ ᱠᱚᱣᱟ᱾ ᱫᱩᱱᱤᱭᱟᱹ ᱨᱚᱠᱚᱢ ᱟᱵᱚ ᱥᱟᱨᱱᱟ ᱯᱟᱨᱱᱟ ᱫᱩᱱᱤᱭᱟᱹ ᱦᱮᱱᱟᱜ ᱠᱚᱣᱟ᱾ ᱫᱩᱱᱤᱭᱟᱹ, ᱟᱹᱰᱤ ᱫᱷᱚᱨᱚᱢ ᱦᱚᱲ᱾ ᱡᱷᱚᱛᱚ ᱫᱷᱚᱨᱚᱢ ᱨᱮᱜᱮ ᱵᱟᱯᱞᱟ ᱵᱷᱮᱜᱟᱨ ᱵᱷᱮᱜᱟᱨ ᱢᱮᱱᱟᱜᱼᱟ᱾ ᱵᱷᱟᱸᱰᱟᱱ ᱵᱷᱮᱜᱟᱨ ᱵᱷᱮᱜᱟᱨ ᱢᱮᱱᱟᱜᱼᱟ᱾ ᱟᱹᱨᱤᱪᱟᱹᱞᱤ ᱡᱷᱚᱛᱚ ᱵᱷᱮᱜᱟᱨ ᱵᱷᱮᱜᱟᱨ᱾ ᱟᱹᱨᱤᱪᱟᱹᱞᱤ ᱡᱷᱚᱛᱚ ᱦᱚᱲᱟᱜ ᱜᱮ ᱵᱷᱮᱜᱟᱨ᱾ ᱵᱷᱮᱜᱟᱨ᱾ ᱛᱚᱵᱮ ᱫᱚ ᱭᱟ ᱥᱚᱨᱠᱟᱨᱮᱢ ᱦᱤᱡᱩᱜᱼᱟ ᱢᱮᱱᱛᱮ ᱟᱢ ᱫᱚ ᱟᱢᱟᱜ ᱫᱷᱚᱨᱚᱢ ᱜᱮᱢ ᱧᱮᱞᱟ, ᱚᱱᱠᱟ ᱠᱤ ᱜᱟᱱᱚᱜᱼᱟ? ᱵᱟᱝ, ᱚᱱᱠᱟ ᱫᱚ ᱵᱟᱝ ᱜᱟᱱᱚᱜᱼᱟ᱾ ᱡᱟᱦᱟᱸ ᱫᱷᱚᱨᱚᱢ ᱚᱠᱚᱭᱟᱜ ᱚᱠᱟ ᱞᱮᱠᱟ ᱪᱟᱹᱞᱩ ᱦᱮᱡ ᱟᱠᱟᱱᱟ, ᱠᱟᱛᱷᱟ ᱫᱚ ᱦᱩᱭᱩᱜ ᱠᱟᱱᱟ, ᱢᱟᱱᱮ ᱢᱮᱱ ᱠᱟᱛᱷᱟ ᱟᱹᱰᱤ ᱫᱟᱭᱟ ᱵᱩᱡᱷᱟᱹᱣᱮᱱᱟ᱾ ᱫᱟᱭᱟ ᱫᱚ ᱱᱚᱣᱟ ᱠᱷᱟᱹᱛᱤᱨ ᱵᱩᱡᱷᱟᱹᱣᱮᱱᱟ, ᱱᱩᱠᱩ ᱡᱮ ᱟᱵᱚᱨᱮᱱ ᱰᱟᱝᱨᱟ ᱰᱟᱝᱨᱤ ᱠᱚ, ᱱᱩᱠᱩ ᱱᱤᱛᱚᱜ ᱦᱟᱸᱜ ᱥᱚᱨᱠᱟᱨᱮ ᱵᱮᱱ ᱠᱮᱜᱼᱟᱭ, ᱢᱟᱱᱮ ᱥᱯᱮᱥᱟᱞᱤ ᱱᱚᱣᱟ ᱫᱚ ᱦᱟᱸᱜ ᱱᱚᱛᱮᱱᱟᱜ ᱪᱤᱛᱟᱹᱨ ᱠᱟᱱᱟ, ᱵᱮᱝᱜᱚᱞ ᱥᱮᱫᱟᱜ ᱪᱤᱛᱟᱹᱨ ᱠᱟᱱᱟ, ᱳᱭᱮᱥᱴ ᱵᱮᱝᱜᱚᱞ ᱥᱮᱫᱟᱜ ᱪᱤᱛᱟᱹᱨ ᱠᱟᱱᱟ᱾ ᱚᱱᱛᱮ ᱠᱷᱚᱱ ᱦᱟᱸᱜ ᱚᱱᱟ ᱯᱷᱩᱴᱮᱡᱽ ᱫᱚ ᱦᱟᱸᱜ ᱧᱟᱢ ᱦᱩᱭ ᱟᱠᱟᱱᱟ᱾ ᱚᱱᱛᱮ ᱨᱮ ᱱᱤᱛᱚᱜ ᱚᱱᱟ ᱢᱟᱨᱠᱮᱴ ᱨᱮ, ᱰᱟᱝᱨᱤ ᱢᱟᱨᱠᱮᱴ ᱨᱮ ᱰᱟᱝᱨᱤ ᱵᱩᱨᱩᱫ ᱵᱩᱨᱩᱫ, ᱠᱤᱨᱤᱧ ᱦᱚᱲ ᱜᱮ ᱵᱟᱹᱱᱩᱜ ᱠᱚᱣᱟ᱾ ᱪᱮᱫᱟᱜ ᱵᱟᱹᱱᱩᱜ ᱠᱚᱣᱟ ᱞᱟᱹᱭ? ᱪᱮᱫ ᱠᱷᱟᱹᱛᱤᱨ ᱪᱚ? ᱪᱮᱫ ᱠᱷᱟᱹᱛᱤᱨ ᱵᱟᱹᱱᱩᱜ ᱠᱚᱣᱟ? ᱢᱟᱲᱟᱝ ᱫᱚ ᱢᱩᱥᱞᱤᱢ ᱫᱷᱚᱨᱚᱢ ᱦᱚᱲ ᱠᱚ ᱠᱤᱨᱤᱧᱮᱫ ᱠᱚ ᱛᱟᱦᱮᱸᱫ᱾ ᱟᱫᱚ ᱥᱚᱨᱠᱟᱨ ᱡᱟᱦᱟᱸ ᱛᱤᱥ ᱠᱷᱚᱱ ᱦᱟᱸᱜ ᱮ ᱵᱚᱫᱚᱞ ᱟᱠᱟᱱᱟ ᱳᱭᱮᱥᱴ ᱵᱮᱝᱜᱚᱞ ᱨᱮ, ᱩᱱᱤ ᱞᱟᱹᱭ ᱠᱮᱜᱼᱟᱭ, ᱱᱩᱠᱩ ᱡᱚ ᱜᱟᱹᱭ ᱫᱚ ᱟᱞᱮᱨᱮᱱ ᱟᱭᱳ ᱠᱟᱱᱟ ᱠᱚ᱾ ᱟᱪᱪᱷᱟ᱾ ᱜᱳ ᱢᱟᱛᱟ ᱠᱚ ᱞᱟᱹᱭ ᱠᱮᱜᱼᱟ, ᱟᱭᱳ ᱠᱟᱱᱟ ᱠᱚ, ᱱᱩᱠᱩᱣᱟᱜ ᱡᱤᱞ ᱵᱟᱯᱮ ᱡᱚᱢ ᱫᱟᱲᱮᱭᱟᱜᱼᱟ᱾ ᱢᱩᱥᱞᱤᱢ ᱦᱚᱲ ᱠᱚ ᱞᱟᱹᱭᱮᱜᱼᱟ, ᱡᱩᱫᱤ ᱵᱟᱵᱚᱱ ᱡᱚᱢ ᱠᱚᱣᱟ, ᱥᱚᱨᱠᱟᱨᱮ ᱱᱤᱭᱚᱢ ᱠᱮᱜᱼᱟᱭ, ᱥᱚᱨᱠᱟᱨᱟᱜ ᱠᱟᱛᱷᱟ ᱟᱸᱡᱚᱢ ᱫᱚᱨᱠᱟᱨ, ᱵᱟᱠᱷᱟᱡ ᱡᱮᱞ ᱵᱚᱱ ᱪᱟᱞᱟᱜᱼᱟ᱾ ᱱᱤᱦᱟᱹᱛᱤ, ᱛᱚᱵᱮ ᱫᱚ ᱟᱠᱚᱨᱮᱱ ᱟᱭᱳ ᱠᱟᱱᱟ ᱠᱚ, ᱵᱟᱵᱚᱱ ᱡᱚᱢ ᱠᱚᱣᱟ, ᱴᱷᱤᱠ ᱜᱮᱭᱟ, ᱠᱤᱨᱤᱧ ᱦᱚᱸ ᱵᱟᱵᱚᱱ ᱠᱤᱨᱤᱧ ᱠᱚᱣᱟ᱾ ᱛᱚ ᱱᱤᱛᱚᱜ ᱠᱤᱨᱤᱧ ᱦᱚᱸ ᱵᱟᱠᱚ ᱠᱤᱨᱤᱧ ᱠᱟᱛᱮ ᱫᱚ ᱪᱮᱫ ᱞᱟᱵᱷ? ᱪᱮᱫ ᱞᱟᱵᱷ? ᱩᱱᱠᱩ ᱢᱟ ᱜᱮᱫ ᱵᱟᱠᱷᱨᱟ ᱜᱮᱠᱚ ᱤᱫᱤ ᱠᱚ᱾ ᱟᱪᱪᱷᱟ, ᱱᱤᱛᱚᱜ ᱱᱩᱠᱩ ᱡᱮ ᱠᱚ ᱞᱟᱹᱭ ᱠᱮᱫ ᱫᱚ ᱟᱭᱳ ᱠᱟᱱᱟ ᱠᱚ, ᱴᱷᱤᱠ ᱜᱮᱭᱟ, ᱚᱱᱟ ᱢᱟ ᱴᱷᱤᱠ ᱜᱮᱭᱟ᱾ ᱚᱠᱚᱭ ᱠᱚ ᱦᱟᱸᱜ ᱛᱚᱣᱟ ᱠᱚ ᱵᱮᱯᱟᱨᱮᱜᱼᱟ, ᱛᱚᱣᱟ ᱫᱩᱦᱟᱹᱣ ᱠᱟᱛᱮ ᱠᱚ ᱟᱹᱠᱷᱨᱤᱧᱟ, ᱚᱱᱟ ᱴᱷᱤᱠ ᱜᱮᱭᱟ᱾ ᱟᱹᱰᱤ ᱜᱟᱱ ᱫᱚ ᱛᱚᱣᱟ ᱫᱚ ᱦᱟᱸᱜ ᱵᱟᱠᱚ ᱵᱮᱯᱟᱨᱮᱜᱼᱟ᱾ ᱵᱟᱝ, ᱜᱚᱡ ᱟᱛᱮ ᱠᱚ ᱟᱹᱠᱷᱨᱤᱧᱮᱫ ᱠᱚᱣᱟ᱾ ᱭᱟ, ᱜᱟᱹᱭ ᱜᱮᱥᱮ ᱛᱚᱣᱟᱭ ᱮᱢ ᱠᱮᱜᱼᱟᱭ ᱱᱟᱹᱭ, ᱤᱭᱟᱹ ᱫᱚ, ᱰᱟᱝᱨᱟ ᱫᱚ᱾ ᱰᱟᱝᱨᱟ ᱫᱚ ᱫᱟᱢ ᱠᱚᱢ ᱢᱮᱱᱟᱭ ᱫᱚ, ᱩᱱᱤ ᱛᱚᱣᱟᱭ ᱮᱢᱟᱭ᱾ ᱛᱚ ᱩᱱᱤ ᱡᱚᱠᱷᱚᱱ ᱚᱠᱛᱚ ᱥᱮᱴᱮᱨ ᱮᱱᱟ, ᱟᱹᱠᱷᱨᱤᱧ ᱥᱟᱱᱟ ᱠᱚᱣᱟ, ᱴᱟᱭᱤᱢ ᱴᱷᱤᱠ ᱧᱮᱞ ᱠᱮᱫᱮᱭᱟᱢ, ᱡᱩᱣᱟᱹᱱ ᱟᱠᱟᱱᱟᱭ, ᱦᱟᱯᱮ ᱱᱤᱛ ᱫᱚ ᱱᱩᱭᱤᱧ ᱟᱹᱠᱷᱨᱤᱧᱮᱭᱟ᱾ ᱠᱷᱟᱹᱥᱤ ᱠᱚ ᱡᱟᱦᱟᱸ 1 ᱞᱟᱠᱷ ᱴᱟᱠᱟ ᱜᱟᱱᱮ ᱫᱟᱢᱚᱜᱼᱟᱭ᱾ ᱛᱚ ᱱᱩᱠᱩ ᱡᱚᱠᱷᱚᱱ ᱠᱚ ᱤᱫᱤ ᱠᱮᱫ ᱠᱚᱣᱟ ᱢᱟᱨᱠᱮᱴ, ᱦᱟᱹᱱᱠᱩ ᱢᱟ ᱵᱟᱠᱚ ᱤᱫᱤ ᱠᱚ᱾ ᱢᱟᱢ ᱪᱤᱠᱟᱹ ᱠᱚᱣᱟ? ᱢᱩᱪᱟᱹᱫ ᱨᱮ ᱪᱮᱫ ᱮᱢ ᱪᱤᱠᱟᱹᱭᱟ? ᱟᱹᱰᱤ ᱫᱟᱭᱟ ᱜᱮ ᱨᱟᱜᱮᱜᱼᱟ ᱠᱚ ᱱᱩᱠᱩ, ᱢᱟᱱᱮ ᱵᱟᱹᱦᱩ ᱠᱩᱲᱤ ᱠᱚ ᱞᱟᱹᱭᱮᱫ ᱠᱚ, ᱛᱤᱱᱟᱹᱜ ᱠᱚᱥᱴᱚ ᱛᱮ ᱞᱳᱱ ᱠᱟᱛᱮ ᱱᱩᱭ ᱰᱟᱹᱝᱨᱤᱧ ᱟᱹᱥᱩᱞ ᱞᱮᱫᱮᱭᱟ᱾ ᱱᱩᱭ ᱟᱹᱠᱷᱨᱤᱧ ᱞᱮᱠᱷᱟᱱ ᱡᱟᱦᱟᱸ ᱜᱮ 25-30 ᱦᱟᱡᱟᱨ ᱴᱟᱠᱟᱧ ᱧᱟᱢᱟ, ᱱᱚᱣᱟ ᱯᱩᱭᱥᱟᱹ ᱤᱧ ᱠᱟᱹᱢᱤ ᱨᱤᱧ ᱞᱟᱜᱟᱣ ᱠᱮᱭᱟ, ᱢᱮᱱᱠᱷᱟᱱ ᱱᱩᱭ ᱟᱹᱠᱷᱨᱤᱧ ᱜᱮ ᱱᱤᱛ ᱢᱟ ᱵᱟᱭ ᱟᱹᱠᱷᱨᱤᱧᱚᱜ ᱠᱟᱱᱟ᱾ ᱛᱚᱵᱮ ᱢᱟ ᱥᱚᱨᱠᱟᱨ ᱜᱮ ᱤᱫᱤᱭ ᱢᱮ᱾ ᱦᱳᱭ᱾ ᱥᱚᱨᱠᱟᱨ ᱤᱫᱤᱭ ᱢᱮ, ᱯᱩᱭᱥᱟᱹ ᱤᱢᱟᱹᱧ ᱢᱮ᱾ ᱚᱱᱛᱮ ᱦᱚᱸ ᱡᱩᱫᱤ ᱜᱟᱱ ᱠᱚᱜᱼᱟ, ᱜᱟᱱ ᱠᱚᱜᱼᱟ᱾ ᱟᱪᱪᱷᱟ, ᱱᱚᱣᱟ ᱢᱟ ᱢᱤᱫᱴᱟᱝ ᱚᱱᱟ ᱟᱹᱠᱷᱨᱤᱧ ᱵᱟᱝ ᱦᱩᱭᱩᱜ ᱠᱟᱱᱟ, ᱟᱹᱠᱷᱨᱤᱧ ᱵᱮᱯᱟᱨ ᱠᱟᱛᱷᱟ ᱠᱟᱱᱟ᱾ ᱱᱩᱠᱩ ᱦᱚᱭᱨᱟᱱ ᱨᱮᱠᱚ ᱧᱩᱨᱩᱜ ᱠᱟᱱᱟ, ᱢᱩᱥᱞᱤᱢ ᱫᱷᱚᱨᱚᱢ ᱦᱚᱲ ᱠᱚ ᱞᱟᱹᱭᱮᱜᱼᱟ, ᱟᱞᱮ ᱵᱟᱞᱮ ᱦᱟᱛᱟᱣ ᱠᱚᱣᱟ᱾ ᱵᱟᱞᱮ ᱦᱟᱛᱟᱣ ᱠᱚᱣᱟ᱾ ᱪᱮᱫᱟᱜ ᱥᱮ ᱟᱠᱚᱨᱮᱱ ᱱᱩᱠᱩ ᱫᱚ ᱜᱚᱢᱟᱛᱟ᱾ ᱜᱚᱢᱟᱛᱟ ᱠᱟᱱᱟ ᱠᱚ᱾ ᱢᱮᱱᱠᱷᱟᱱ ᱱᱚᱜᱼᱚᱭ ᱡᱮᱠᱚ ᱞᱟᱹᱭ ᱫᱚ ᱱᱩᱭ ᱫᱚ ᱜᱚᱢᱟᱛᱟ ᱠᱟᱱ ᱛᱟᱞᱮᱭᱟ, ᱪᱮᱫ ᱠᱷᱟᱹᱛᱤᱨ ᱠᱩᱞᱤ ᱞᱮᱠᱷᱟᱱ ᱠᱚ ᱞᱟᱹᱭᱮᱜᱼᱟ ᱱᱩᱭ ᱫᱚ ᱛᱚᱣᱟᱭ ᱮᱢᱚᱜ ᱠᱟᱱᱟ, ᱚᱱᱟ ᱠᱷᱟᱹᱛᱤᱨ ᱟᱭᱳ ᱠᱟᱱ ᱛᱟᱞᱮᱭᱟ᱾ ᱡᱩᱫᱤ ᱟᱭᱳ ᱠᱟᱱ ᱛᱟᱯᱮᱭᱟᱭ, ᱛᱚ ᱟᱭᱳ ᱫᱚ ᱡᱚᱠᱷᱚᱱᱮ ᱵᱩᱰᱷᱤᱜ ᱟᱭ, ᱩᱱᱤ ᱫᱚᱢ ᱵᱟᱹᱜᱤ ᱦᱚᱴᱚ ᱟᱭᱟ ᱤᱱᱠᱟᱹ ᱜᱮ? ᱵᱟᱝ᱾ ᱵᱟᱝᱟ ᱥᱮ? ᱥᱮᱵᱟ ᱡᱚᱛᱚᱱ ᱧᱚᱜ ᱜᱮᱭᱟᱢ ᱦᱟᱸᱜ᱾ ᱚᱥᱩᱵᱤᱫᱷᱟ ᱴᱟᱭᱤᱢ ᱨᱮ ᱫᱟᱲᱮ ᱛᱟᱦᱮᱱ ᱵᱷᱳᱨ ᱫᱚ ᱴᱷᱤᱠ ᱜᱮᱭᱟ᱾ ᱡᱚᱠᱷᱚᱱ ᱯᱩᱨᱟᱹ ᱵᱮᱰ ᱨᱮ ᱧᱩᱨᱩᱜ ᱟᱭ, ᱩᱱ ᱡᱚᱠᱷᱚᱱ ᱢᱟ ᱱᱟᱥᱮᱱᱟᱜ ᱮᱢ ᱧᱮᱞ ᱧᱚᱜ ᱟᱭ ᱜᱮ᱾ ᱧᱮᱞᱟᱭ ᱜᱮ᱾ ᱠᱤ ᱜᱚᱡ ᱮᱱ ᱯᱚᱨᱮ, ᱠᱟᱛᱷᱟ ᱵᱚᱱ ᱞᱟᱹᱭᱟ, ᱜᱚᱡ ᱮᱱᱟᱭ, ᱜᱚᱡ ᱮᱱ ᱯᱚᱨᱮ ᱪᱤᱠᱟᱹ? ᱟᱭᱳ ᱫᱚᱢ ᱪᱟᱯᱟᱫ ᱜᱤᱰᱤᱭᱮᱭᱟ ᱵᱤᱨ ᱫᱷᱟᱨᱮ ᱥᱮᱫ ᱨᱮ? ᱵᱟᱝ ᱜᱮ᱾ ᱨᱟᱯᱟᱜ ᱮᱭᱟᱢ, ᱵᱟᱠᱷᱟᱡ ᱮᱢ ᱛᱚᱯᱟᱭᱟ᱾ ᱛᱚᱵᱮ ᱱᱩᱠᱩ ᱡᱮ ᱰᱟᱹᱝᱨᱤ ᱡᱟᱦᱟᱸ ᱠᱚᱨᱮ ᱦᱟᱸᱜ ᱥᱚᱨᱠᱟᱨᱮ ᱫᱚᱦᱚ ᱠᱟᱜ ᱠᱚᱫᱚ, ᱩᱱᱠᱩ ᱡᱮ ᱵᱮᱢᱟᱨ ᱟᱡᱟᱨ ᱛᱮᱠᱚ ᱯᱟᱲᱟᱣ ᱟᱠᱟᱱᱟ, ᱞᱟᱡ ᱠᱚ ᱯᱷᱩᱞᱟᱹᱣ ᱟᱠᱟᱱᱟ, ᱟᱫᱷᱟ ᱢᱟᱠᱚ ᱜᱚᱡ ᱤᱫᱤᱭᱮᱱᱟ᱾ ᱤᱱᱠᱟᱹ ᱜᱮ ᱢᱮᱱᱟᱜ ᱠᱚᱣᱟ᱾ ᱚᱱᱟ ᱨᱮᱜᱮ ᱠᱚ᱾ ᱟᱪᱪᱷᱟ, ᱟᱨ ᱟᱫᱷᱟ ᱫᱚ ᱴᱨᱟᱠᱴᱚᱨ ᱛᱮᱠᱚ ᱥᱟᱜᱟᱲᱮᱫ ᱠᱚ ᱛᱮᱠᱚ ᱦᱟᱱᱛᱮ ᱢᱤᱫᱴᱟᱝ ᱰᱟᱹᱦᱤ ᱥᱮᱫ ᱨᱮ, ᱚᱱᱟ ᱠᱷᱟᱫᱟᱱ ᱥᱮᱫ ᱨᱮᱠᱚ ᱜᱤᱰᱤᱭᱮᱫ ᱠᱚᱣᱟ ᱴᱨᱟᱠᱴᱚᱨ ᱛᱮ, 10-15, ᱦᱳᱭ᱾ ᱜᱚᱡ ᱠᱚ᱾ ᱛᱚᱯᱟ ᱦᱚᱸ ᱵᱟᱝᱟ, ᱥᱮ ᱨᱟᱯᱟᱜ ᱦᱚᱸ ᱵᱟᱝᱟ᱾ ᱜᱤᱰᱤ᱾ ᱟᱫᱚ ᱪᱮᱫ ᱟᱠᱟᱛᱮ ᱟᱭᱳ ᱫᱚᱭ ᱦᱩᱭᱮᱱ ᱛᱟᱯᱮᱭᱟ? ᱢᱟᱱᱮ ᱫᱚ ᱱᱚᱰᱮ ᱫᱚ ᱥᱣᱟᱨᱛᱷᱚ᱾ ᱥᱣᱟᱨᱛᱷᱚ᱾ ᱟᱯᱮ ᱫᱚ ᱛᱤᱱ ᱡᱚᱠᱷᱚᱱ ᱛᱚᱣᱟ ᱯᱮ ᱫᱚᱨᱠᱟᱨᱚᱜ ᱠᱟᱱᱟ, ᱴᱷᱤᱠ ᱜᱮᱭᱟ, ᱤᱱᱟᱹ ᱯᱚᱨᱮ ᱡᱚᱠᱷᱚᱱ ᱵᱚᱭᱚᱥ ᱪᱟᱵᱟᱭᱮᱱᱟ, ᱩᱱ ᱡᱚᱠᱷᱚᱱ ᱫᱚᱯᱮ ᱪᱟᱯᱟᱫ ᱜᱤᱰᱤ ᱠᱮᱫ ᱜᱮᱭᱟ, ᱵᱟᱠᱷᱟᱡ ᱫᱚ ᱤᱱᱠᱟᱹ ᱜᱮᱯᱮ ᱵᱟᱹᱜᱤᱭᱮᱫ ᱠᱚᱣᱟ᱾ ᱱᱚᱜᱼᱚᱭ ᱱᱚᱣᱟ ᱠᱟᱛᱷᱟ᱾ ᱟᱪᱪᱷᱟ, ᱱᱤᱛᱚᱜ ᱦᱤᱱᱫᱩ ᱫᱷᱚᱨᱚᱢ ᱨᱤᱱᱤᱡ ᱦᱚᱲ ᱥᱚᱨᱠᱟᱨ ᱨᱮ ᱢᱮᱱᱟᱭ ᱠᱷᱟᱹᱛᱤᱨ ᱱᱩᱭ ᱫᱚ ᱟᱭᱳ ᱠᱮᱫᱮᱭᱟᱭ᱾ ᱦᱮᱸ? ᱦᱳᱭ᱾ ᱢᱩᱥᱚᱞᱢᱟᱱ ᱱᱩᱠᱩ ᱠᱚ ᱡᱚᱢ ᱠᱚᱣᱟ, ᱱᱩᱠᱩ ᱱᱤᱛᱚᱜ ᱡᱚᱢ ᱵᱟᱠᱚ ᱡᱚᱢ ᱦᱚᱪᱚ ᱟᱠᱚ ᱠᱟᱱᱟ᱾ ᱡᱩᱫᱤ ᱠᱟᱛᱷᱟ ᱨᱤᱧ ᱞᱟᱹᱭᱮᱜᱼᱟ, ᱡᱩᱫᱤ ᱠᱟᱛᱷᱟ ᱨᱤᱧ ᱞᱟᱹᱭᱮᱜᱼᱟ, ᱦᱟᱹᱱᱠᱩᱭᱤᱡ ᱫᱷᱚᱨᱚᱢᱤᱭᱟᱹ ᱥᱚᱨᱠᱟᱨ ᱨᱮ ᱛᱟᱦᱮᱸ ᱠᱚᱜᱼᱟᱭ, ᱛᱚᱵᱮ ᱩᱱᱠᱩ ᱠᱚ ᱞᱟᱹᱭ ᱠᱮᱭᱟ, ᱱᱩᱠᱩ ᱡᱮ ᱢᱚᱴᱚᱱ ᱵᱟᱝᱟ, ᱱᱩᱠᱩ ᱟᱞᱮ ᱫᱚ ᱱᱩᱠᱩ ᱫᱚ ᱜᱚᱲᱚᱢ ᱦᱟᱲᱟᱢ ᱢᱮᱱᱛᱮ ᱞᱮ ᱵᱷᱟᱹᱵᱤᱭᱮᱫ ᱠᱚᱣᱟ᱾ ᱦᱳᱭ᱾ ᱦᱮᱸ? ᱟᱞᱚᱯᱮ ᱡᱚᱢ ᱠᱚᱣᱟ, ᱛᱚᱵᱮ ᱫᱚ ᱢᱮᱨᱚᱢ ᱵᱮᱯᱟᱨ ᱯᱩᱨᱟᱹ ᱵᱚᱱᱫ ᱠᱚᱜᱼᱟ᱾ ᱵᱚᱱᱫ, ᱯᱩᱨᱟᱹ᱾ ᱢᱮᱨᱚᱢ ᱵᱟᱯᱮ ᱡᱚᱢ ᱫᱟᱲᱮᱭᱟᱠᱚᱣᱟ᱾ ᱪᱮᱫ ᱞᱮᱠᱟᱢ ᱵᱩᱡᱷᱟᱹᱣ ᱠᱮᱭᱟ? ᱟᱪᱪᱷᱟ, ᱠᱷᱨᱤᱥᱴᱤᱭᱟᱱ ᱫᱷᱚᱨᱚᱢ ᱵᱟᱞᱟ ᱩᱱᱤ ᱥᱚᱨᱠᱟᱨ ᱠᱚᱜᱼᱟᱭ, ᱩᱱᱤ ᱞᱟᱹᱭ ᱠᱮᱭᱟᱭ, "ᱟᱞᱮ ᱫᱚ ᱥᱟᱸᱜᱟᱛ ᱠᱚᱲᱟᱭ ᱦᱩᱭᱩᱜ ᱛᱟᱞᱮᱭᱟ, ᱥᱟᱸᱜᱟᱛ ᱠᱩᱲᱤ, ᱱᱩᱠᱩ ᱥᱤᱢ ᱠᱚᱫᱚ᱾" ᱥᱤᱢ ᱠᱚᱫᱚ, ᱦᱳᱭ᱾ ᱦᱮᱸ? ᱱᱩᱠᱩ ᱠᱚ ᱟᱞᱚᱯᱮ ᱡᱚᱢ ᱠᱚᱣᱟ, ᱵᱟᱠᱷᱟᱡ ᱡᱤᱦᱚᱞ ᱯᱮ ᱪᱟᱞᱟᱜᱼᱟ᱾ ᱛᱚ ᱥᱤᱢ ᱵᱚᱱᱫ ᱮᱱᱟ, ᱛᱚ ᱥᱤᱢ ᱡᱤᱞ ᱦᱚᱸ ᱵᱟᱢ ᱡᱚᱢ ᱫᱟᱲᱮᱭᱟᱜᱼᱟ᱾ ᱱᱚᱣᱟ ᱫᱚ ᱚᱠᱟ ᱞᱮᱠᱟ? ᱡᱮ ᱟᱢᱤᱡ, ᱱᱩᱭ ᱫᱚ ᱟᱢᱤᱡ ᱯᱚᱥᱩᱭᱮᱱᱟᱭ ᱢᱮᱱᱛᱮ, ᱟᱢ ᱚᱸᱰᱮ ᱠᱷᱚᱡ ᱛᱚᱣᱟᱢ ᱧᱟᱢᱮᱜᱼᱟ ᱢᱮᱱᱛᱮ, ᱱᱟᱛᱮᱢ ᱵᱚᱱᱫᱟ᱾ ᱵᱚᱱᱫ᱾ ᱮᱠᱪᱩᱭᱮᱞᱤ ᱥᱟᱹᱨᱤ ᱠᱟᱛᱷᱟ ᱫᱚ ᱦᱩᱭᱩᱜ ᱠᱟᱱᱟ, ᱛᱤᱱᱟᱹᱜ ᱴᱷᱤᱠ ᱛᱤᱱᱟᱹᱜ ᱵᱷᱩᱞ ᱟᱯᱮ ᱞᱟᱹᱭ ᱛᱟᱵᱚᱱ ᱯᱮ᱾ ᱢᱟᱱᱮ ᱡᱚᱱᱛᱩ ᱫᱚ ᱡᱚᱱᱛᱩ ᱜᱮ, ᱡᱚᱱᱛᱩ ᱜᱮ, ᱦᱚᱲ ᱫᱚ ᱦᱚᱲ᱾ ᱦᱚᱲ ᱫᱚ ᱦᱚᱲ ᱜᱮ᱾ ᱦᱮᱸ ᱥᱮ ᱵᱟᱝᱟ? ᱡᱚᱱᱛᱩ ᱫᱚ ᱦᱚᱲ ᱫᱚ ᱵᱟᱭ ᱵᱮᱱᱟᱜᱼᱟ, ᱪᱮ ᱦᱚᱲ ᱫᱚ ᱡᱚᱱᱛᱩ ᱫᱚ ᱵᱟᱭ ᱵᱮᱱᱟᱜᱼᱟ᱾ ᱥᱮᱛᱟ ᱵᱟᱵᱚᱱ ᱡᱚᱢᱮᱫ ᱠᱚᱣᱟ ᱟᱹᱰᱤ ᱫᱤᱱ ᱠᱷᱚᱡ ᱜᱮ, ᱥᱮᱛᱟ ᱟᱵᱚ ᱫᱤᱥᱚᱢ ᱨᱮ ᱵᱟᱠᱚ ᱡᱚᱢ ᱠᱚᱣᱟ, ᱚᱱᱟ ᱠᱷᱟᱹᱛᱤᱨ ᱴᱷᱤᱠ ᱜᱮᱭᱟ᱾ ᱥᱮᱛᱟ ᱵᱟᱵᱚᱱ ᱡᱚᱢᱮᱫ ᱠᱚᱣᱟ, ᱫᱟᱬᱟ ᱵᱟᱲᱟᱭᱮᱫ ᱠᱚ, ᱟᱹᱥᱩᱞᱮᱫ ᱠᱚᱣᱟ ᱵᱚᱱ᱾ ᱟᱹᱥᱩᱞᱮᱫ ᱠᱚᱣᱟ᱾ ᱥᱮᱛᱟ ᱮᱴᱟᱜ ᱥᱮᱫ ᱨᱮᱠᱚ ᱡᱚᱢᱮᱫ ᱠᱚᱣᱟ, ᱚᱸᱰᱮ ᱠᱚ ᱡᱚᱢᱮᱫ ᱠᱚᱣᱟ᱾ ᱡᱚᱢᱮᱫ ᱠᱚᱣᱟ᱾ ᱯᱩᱭᱞᱩ ᱠᱷᱚᱡ ᱠᱚ ᱡᱚᱢ ᱟᱹᱜᱩ ᱠᱟᱜ ᱠᱚᱣᱟ᱾ ᱥᱤᱢ ᱵᱚᱱ ᱡᱚᱢ ᱟᱹᱜᱩ ᱠᱟᱜ ᱠᱚᱣᱟ, ᱡᱚᱢᱮᱫ ᱠᱚᱣᱟ ᱵᱚᱱ᱾ ᱰᱟᱹᱝᱨᱤ ᱢᱩᱥᱚᱞᱢᱟᱱ ᱦᱚᱲ ᱠᱚ ᱡᱚᱢᱮᱫ ᱠᱚᱣᱟ ᱠᱚ, ᱟᱵᱚᱨᱮᱱ ᱦᱚᱲ ᱦᱚᱸ ᱠᱤᱪᱷᱩ ᱠᱚ ᱡᱚᱢᱮᱫ ᱠᱚ ᱜᱮᱭᱟ᱾ ᱡᱚᱢᱮᱫ ᱠᱚᱣᱟ ᱠᱚ, ᱦᱮᱸ᱾ ᱟᱪᱪᱷᱟ, ᱚᱱᱠᱟᱜᱮ ᱢᱚᱴᱚᱱ ᱠᱚ ᱠᱤ ᱱᱩᱠᱩ ᱢᱮᱨᱚᱢ ᱠᱚ, ᱠᱟᱹᱥᱤ ᱠᱚ, ᱱᱩᱠᱩ ᱠᱚᱠᱚ ᱡᱚᱢᱮᱫ ᱠᱚᱣᱟ ᱮᱴᱟᱜ ᱫᱷᱚᱨᱚᱢ ᱦᱚᱲ, ᱩᱱᱠᱩ ᱠᱚ ᱡᱚᱢᱮᱫ ᱠᱚᱜᱮᱭᱟ᱾ ᱟᱢ ᱩᱱᱠᱩ ᱡᱚᱢᱮᱢ ᱵᱚᱱᱫ ᱠᱚᱣᱟ, ᱪᱤᱠᱟᱹ ᱜᱟᱱᱚᱜᱼᱟ? ᱵᱟᱞᱟᱱᱥ ᱵᱟᱝ ᱜᱟᱱᱚᱜᱼᱟ᱾ ᱢᱚᱴᱮ᱾ ᱟᱪᱪᱷᱟ, ᱫᱷᱚᱨᱚ ᱡᱳᱜ ᱵᱟᱵᱚᱱ ᱡᱚᱢ ᱞᱮᱫ ᱠᱚᱣᱟ, ᱪᱤᱞᱤ ᱦᱚᱸ ᱵᱟᱵᱚᱱ ᱡᱚᱢ ᱠᱚᱣᱟ, ᱱᱤᱭᱚᱢ ᱦᱤᱡᱩᱜ ᱢᱟ ᱡᱤᱞ ᱜᱮ ᱵᱟᱵᱚᱱ ᱡᱚᱢᱟ᱾ ᱯᱟᱜᱽᱞᱟ ᱪᱟᱵᱟᱜ ᱟᱠᱚ ᱦᱚᱲ ᱠᱚ᱾ ᱦᱚᱲ ᱢᱟᱠᱚ ᱯᱟᱜᱽᱞᱟᱜᱼᱟ, ᱪᱮᱫ ᱥᱤᱪᱩᱭᱮᱥᱚᱱ ᱦᱩᱭᱩᱜᱼᱟ ᱧᱮᱞ ᱯᱮ᱾ ᱟᱪᱪᱷᱟ, ᱱᱩᱠᱩ ᱡᱮ ᱥᱤᱢ ᱠᱚ, ᱢᱟᱱᱮ ᱵᱟᱵᱚᱱ ᱟᱹᱥᱩᱞ ᱠᱚ ᱨᱮᱦᱚᱸ ᱩᱱᱠᱩ ᱫᱟᱨᱮ ᱠᱚᱨᱮ ᱛᱟᱦᱮᱸ ᱠᱟᱛᱮᱫ ᱦᱚᱸ ᱜᱤᱫᱽᱨᱟᱹ ᱯᱤᱫᱽᱨᱟᱹ ᱠᱚᱫᱚ ᱠᱚ ᱡᱟᱱᱟᱢ ᱠᱚᱜᱮᱭᱟ᱾ ᱦᱮᱸ ᱥᱮ ᱵᱟᱝᱟ? ᱩᱱ ᱡᱚᱠᱷᱟ ᱪᱮᱫ ᱮᱢ ᱪᱤᱠᱟᱹ ᱠᱚᱣᱟ? ᱥᱤᱢ ᱦᱚᱸᱠᱚ ᱵᱟᱹᱲᱛᱤ ᱪᱟᱵᱟᱜᱼᱟ, ᱦᱟᱸᱰᱮ ᱱᱟᱰᱮ ᱠᱚ ᱜᱚᱡᱚᱜᱼᱟ, ᱡᱚᱴᱮᱫ ᱜᱮ ᱵᱟᱵᱚᱱ ᱡᱚᱴᱮᱫ ᱠᱚᱣᱟ᱾ ᱰᱷᱟᱱ ᱰᱷᱟᱱ ᱥᱚᱣᱟ᱾ ᱰᱷᱟᱱ ᱰᱷᱟᱱ ᱥᱚᱣᱟ ᱜᱚᱴᱟ ᱰᱟᱹᱝᱨᱤ ᱚᱲᱟᱜ ᱠᱚᱨᱮ ᱠᱚ ᱜᱩᱡᱩᱜᱼᱟ, ᱩᱱᱠᱩ ᱦᱚᱸ ᱵᱟᱵᱚᱱ ᱡᱚᱴᱮᱫ ᱠᱚᱣᱟ᱾ ᱪᱮᱫᱟᱜ ᱤᱧ ᱡᱚᱴᱮᱫ ᱠᱚᱣᱟ? ᱤᱧ ᱢᱟ ᱱᱩᱭ ᱴᱷᱮᱡ ᱠᱷᱚᱡ ᱪᱮᱫ ᱦᱚᱸ ᱵᱟᱹᱧ ᱧᱟᱢᱮᱫ, ᱢᱟᱱᱮ ᱪᱷᱩᱴᱟᱹᱣ ᱦᱚᱸ ᱵᱟᱹᱧ ᱪᱷᱩᱴᱟᱹᱜᱼᱟ᱾ ᱢᱚᱴᱮ ᱵᱟᱝᱟ᱾ ᱟᱵᱚ ᱩᱱᱠᱩ ᱪᱟᱥ ᱠᱚᱨᱮ ᱠᱚ ᱠᱟᱹᱢᱤ ᱨᱮᱠᱚ ᱞᱟᱜᱟᱜ ᱠᱟᱱ ᱠᱷᱟᱹᱛᱤᱨ ᱟᱵᱚ ᱩᱱᱠᱩ ᱠᱟᱹᱴᱤᱡ ᱵᱚᱱ ᱟᱹᱥᱩᱞ ᱠᱟᱜ ᱠᱚᱣᱟ, ᱡᱚᱛᱚᱱᱮᱫ ᱠᱚᱣᱟ ᱵᱚᱱ᱾ ᱡᱩᱫᱤ ᱠᱟᱹᱢᱤ ᱨᱮᱜᱮ ᱵᱟᱭ ᱞᱟᱜᱟᱜᱼᱟ ᱩᱱᱤ, ᱚᱱᱠᱟ ᱨᱮ ᱥᱚᱸᱰᱚ ᱠᱚᱠᱚ ᱜᱚᱡ ᱜᱤᱰᱤ ᱠᱚᱜ ᱨᱮᱦᱚᱸ ᱦᱚᱨ ᱠᱚᱨᱮ, ᱴᱷᱤᱠ ᱜᱮᱭᱟ, ᱚᱠᱚᱭ ᱦᱚᱸ ᱵᱟᱠᱚ ᱥᱟᱦᱟᱣ ᱠᱚᱣᱟ᱾ ᱢᱚᱴᱮ᱾ ᱜᱚᱴᱟ ᱜᱮᱠᱚ ᱜᱩᱲᱫᱟᱹᱣ ᱠᱚᱜᱼᱟ ᱚᱱᱠᱟ ᱜᱮ᱾ ᱛᱚ ᱩᱱ ᱡᱚᱠᱷᱟᱜᱟᱜ ᱥᱤᱪᱩᱭᱮᱥᱚᱱ ᱚᱠᱟ ᱞᱮᱠᱟ? ᱚᱱᱟ ᱠᱷᱟᱹᱛᱤᱨ ᱱᱚᱣᱟ ᱯᱚᱨᱤᱵᱮᱥ ᱵᱟᱞᱟᱱᱥ ᱵᱟᱠᱷᱨᱟ ᱛᱮ ᱱᱩᱠᱩ ᱡᱚᱱᱛᱩ ᱠᱚᱫᱚ ᱟᱵᱚ ᱫᱚ ᱡᱚᱢ ᱫᱚᱨᱠᱟᱨ ᱠᱟᱱ ᱜᱮᱭᱟ᱾ ᱦᱳᱭ᱾ ᱥᱤᱢ ᱡᱟᱦᱟᱸ ᱞᱮᱠᱟ ᱵᱚᱱ ᱡᱚᱢᱮᱫ ᱠᱚᱣᱟ, ᱱᱩᱠᱩ ᱢᱮᱨᱚᱢ ᱠᱚ ᱡᱟᱦᱟᱸ ᱞᱮᱠᱟ ᱵᱚᱱ ᱡᱚᱢᱮᱫ ᱠᱚᱣᱟ, ᱚᱱᱠᱟ ᱜᱮ ᱡᱟᱦᱟᱸᱭ ᱡᱟᱦᱟᱸ ᱞᱮᱠᱟᱱ ᱫᱷᱚᱨᱚᱢ, ᱥᱩᱠᱨᱤ, ᱫᱮᱥᱤ ᱥᱤᱢ᱾ ᱥᱩᱠᱨᱤ ᱡᱤᱞ ᱟᱢᱮᱢ ᱞᱟᱹᱭᱟ, ᱥᱩᱠᱨᱤ ᱡᱤᱞ ᱫᱚ ᱥᱟᱱᱛᱟᱲ ᱦᱚᱲ ᱟᱞᱚᱯᱮ ᱡᱚᱢ ᱠᱚᱣᱟ, ᱩᱱᱠᱩ ᱫᱚ ᱟᱞᱮ ᱫᱚ ᱤᱭᱟᱹ ᱠᱚ ᱦᱩᱭᱩᱜᱼᱟ, ᱦᱟᱛᱚᱢ ᱠᱩᱢᱟᱹᱝ ᱠᱚ ᱦᱩᱭᱩᱜᱼᱟ᱾ ᱪᱤᱠᱟᱹ ᱜᱟᱱᱚᱜᱼᱟ ᱵᱷᱟᱹᱭ? ᱵᱚᱸᱜᱟ ᱵᱟᱲᱟ ᱠᱚᱣᱟᱞᱮ᱾ ᱵᱚᱸᱜᱟ ᱵᱟᱲᱟ ᱠᱚᱣᱟᱞᱮ, ᱦᱟᱯᱲᱟᱢ ᱠᱟᱱᱟ ᱠᱚ, ᱪᱤᱠᱟᱹ ᱜᱟᱱᱚᱜᱼᱟ ᱚᱱᱠᱟ ᱫᱚ? ᱱᱚᱜᱼᱚᱭ ᱱᱚᱣᱟ ᱥᱤᱥᱴᱮᱢ ᱫᱚ ᱤᱧ ᱫᱚ ᱵᱟᱹᱧ ᱠᱩᱥᱤᱭᱟᱜ ᱠᱟᱱ ᱜᱮᱭᱟ᱾ ᱚᱠᱚᱭ ᱫᱷᱚᱨᱚᱢ ᱨᱮ ᱚᱠᱟ ᱡᱚᱢᱟᱜ, ᱚᱱᱟ ᱫᱚ ᱡᱚᱢ, ᱩᱱᱤ ᱦᱚᱲ ᱢᱟ ᱵᱟᱭ ᱡᱚᱢᱮᱫ ᱠᱚᱣᱟ ᱥᱮ᱾ ᱟᱫᱚ? ᱚᱱᱟ ᱫᱚ ᱡᱚᱢ ᱦᱚᱪᱚᱱᱟ᱾ ᱟᱨ ᱡᱩᱫᱤ ᱚᱱᱠᱟᱢ ᱢᱟᱱᱟᱭᱮᱫᱼᱟ, ᱛᱚᱵᱮ ᱫᱚ ᱴᱷᱤᱠ ᱜᱮᱭᱟ, ᱯᱩᱨᱟᱹ ᱢᱟᱱᱟ ᱩᱛᱟᱹᱨ ᱢᱮ, ᱡᱤᱞ ᱜᱮ ᱯᱩᱨᱟᱹ ᱵᱚᱱᱫᱚ ᱢᱮ᱾ ᱱᱟᱹᱭ ᱫᱚ ᱵᱟᱢ ᱡᱚᱢᱮᱭᱟ, ᱦᱟᱹᱱᱤ ᱫᱚᱢ ᱡᱚᱢᱮᱭᱟ, ᱡᱤᱞ ᱜᱮ ᱯᱩᱨᱟᱹ ᱵᱚᱱᱫᱚ᱾ ᱟᱢ ᱦᱚᱸ ᱟᱞᱚᱢ ᱡᱚᱢᱟ, ᱦᱳᱭ᱾ ᱚᱠᱚᱭ ᱦᱚᱸ ᱵᱟᱠᱚ᱾ ᱛᱟᱯᱚᱨᱮ ᱟᱯᱮ ᱢᱟ ᱫᱷᱚᱨᱚᱢ ᱡᱟᱦᱟᱸ ᱠᱟᱛᱷᱟ ᱯᱮ ᱞᱟᱹᱭᱮᱜᱼᱟ, ᱦᱤᱱᱫᱩ ᱫᱷᱚᱨᱚᱢ ᱨᱮᱱ ᱦᱚᱲ ᱠᱚ ᱫᱷᱚᱨᱟ ᱡᱚ, ᱩᱱᱠᱩ ᱢᱟ ᱡᱤᱞ ᱯᱷᱤᱞ ᱢᱟ ᱚᱱᱠᱟ ᱢᱟ ᱫᱷᱚᱨᱚᱢ ᱨᱮᱢᱟ ᱵᱟᱝ ᱚᱞ ᱟᱠᱟᱱᱟ ᱡᱤᱞ ᱡᱚᱢ ᱠᱚ᱾ ᱦᱮᱸ? ᱛᱚᱵᱮ ᱫᱚ ᱯᱩᱨᱟᱹ ᱵᱚᱱᱫ ᱯᱮ ᱥᱮ, ᱢᱮᱨᱚᱢ, ᱥᱤᱢ, ᱰᱟᱝᱨᱤ, ᱥᱩᱠᱨᱤ ᱡᱷᱚᱛᱚ ᱟᱹᱥᱩᱞ ᱦᱚᱸ ᱵᱚᱱ, ᱡᱚᱢ ᱦᱚᱸ ᱵᱚᱱ, ᱱᱩᱠᱩ ᱡᱷᱚᱛᱚ ᱥᱩᱠᱨᱤ ᱵᱤᱨ ᱛᱮᱠᱚ ᱩᱴᱷᱟᱹᱜᱼᱟ᱾ ᱵᱟᱥ, ᱠᱟᱛᱷᱟ ᱪᱟᱵᱟᱭᱮᱱᱟ᱾ ᱚᱠᱚᱭ ᱦᱚᱸ ᱵᱟᱵᱚᱱ ᱡᱚᱢ ᱠᱚᱣᱟ᱾ ᱢᱤᱫᱴᱮᱱ ᱱᱤᱭᱚᱢ ᱟᱹᱜᱩᱭ ᱯᱮ ᱡᱮ ᱡᱤᱞ ᱡᱚᱢ ᱜᱮ ᱵᱚᱱᱫ᱾ ᱵᱚᱱᱫ᱾ ᱵᱟᱧᱪᱟᱣ ᱫᱟᱲᱮᱭᱟᱜ ᱟᱢ? ᱭᱟ, ᱦᱚᱲ ᱡᱤᱞ ᱠᱚ ᱢᱩᱪᱟᱹᱫ ᱨᱮ ᱢᱟᱜ ᱠᱷᱟᱹᱸᱰᱤᱭᱟᱹ ᱠᱟᱛᱮ, ᱯᱷᱨᱟᱭ ᱠᱟᱛᱮ ᱠᱚ ᱡᱚᱢᱟ᱾ ᱪᱮᱫᱟᱜ ᱵᱟᱝᱟ? ᱡᱚᱢ ᱯᱚᱦᱚᱴ ᱠᱚᱜ ᱫᱚ᱾ ᱡᱚᱢ ᱯᱚᱦᱚᱴ ᱠᱚᱜ ᱫᱚ᱾ ᱢᱚᱪᱟ ᱜᱮ ᱵᱮᱥ ᱵᱟᱢ ᱧᱟᱢ, ᱯᱟᱜᱽᱞᱟᱜ ᱟᱠᱚ᱾ ᱡᱟᱦᱟᱸ ᱞᱮᱠᱟ ᱯᱟᱹᱨᱣᱟᱹ ᱧᱩ ᱵᱟᱞᱟ ᱯᱟᱹᱨᱣᱟᱹ ᱵᱟᱢ ᱮᱢᱟᱭ ᱠᱷᱟᱱ ᱦᱚᱭᱨᱟᱱᱚᱜᱼᱟ, ᱯᱟᱜᱽᱞᱟᱜᱼᱟᱭ᱾ ᱯᱟᱜᱽᱞᱟᱜᱼᱟᱭ᱾ ᱚᱱᱠᱟ ᱜᱮ ᱡᱤᱞ ᱡᱚᱢ ᱵᱟᱞᱟ ᱡᱤᱞ ᱡᱩᱫᱤ ᱥᱚᱯᱛᱟᱦᱚ ᱨᱮ ᱵᱟᱭ ᱡᱚᱢᱟᱭ, ᱩᱱᱤ ᱵᱚᱦᱚᱜ ᱠᱷᱟᱨᱟᱯᱚᱜ ᱛᱟᱭᱟ᱾ ᱯᱩᱨᱟᱹ ᱯᱩᱨᱤ᱾ ᱡᱤᱞ ᱠᱷᱟᱹᱛᱤᱨ ᱜᱮ ᱱᱚᱣᱟ ᱵᱟᱯᱞᱟ ᱵᱷᱟᱸᱰᱟᱱ ᱠᱚᱫᱚ ᱪᱟᱹᱞᱩ ᱟᱠᱟᱱᱟ᱾ ᱟᱫᱚ? ᱡᱤᱞ ᱟᱞᱚᱢ ᱡᱚᱢᱟ, ᱵᱟᱯᱞᱟ ᱨᱮ ᱦᱚᱲᱮᱢ ᱧᱟᱢ ᱠᱚᱣᱟ ᱥᱮ ᱵᱷᱟᱸᱰᱟᱱ ᱨᱮ ᱦᱚᱲᱮᱢ ᱧᱟᱢ ᱠᱚᱣᱟ? ᱢᱚᱴᱮ ᱵᱟᱢ ᱧᱟᱢ ᱠᱚᱣᱟ ᱚᱠᱟ? ᱡᱚᱢ ᱡᱟᱦᱟᱸ ᱛᱤᱥ ᱦᱤᱞᱳᱜ ᱜᱮ ᱦᱚᱲ, ᱵᱟᱯᱞᱟ ᱦᱤᱞᱳᱜ᱾ ᱢᱚᱴᱚᱱ᱾ ᱢᱚᱴᱚᱱ᱾ ᱪᱮᱫ ᱟᱭᱴᱮᱢ? ᱵᱟᱯᱞᱟ ᱠᱟᱨᱰ ᱥᱟᱴᱟᱨ ᱢᱟᱱᱮ ᱪᱮᱫ ᱮ ᱟᱭᱴᱮᱢ ᱮ ᱨᱤᱥᱮᱯᱥᱚᱱ ᱨᱮ? ᱦᱟᱱᱟᱢ ᱠᱩᱞᱤ ᱠᱟᱱᱟ᱾ ᱪᱟᱹᱠᱨᱤ ᱵᱟᱲᱟ ᱟᱠᱟᱫ ᱢᱟᱱᱮ ᱱᱚᱝᱠᱟ, ᱱᱚᱝᱠᱟ ᱢᱚᱴᱚᱱ᱾ ᱛᱚᱵᱮ ᱫᱟᱹᱲ ᱠᱟᱛᱮ ᱠᱚ ᱦᱤᱡᱩᱜᱼᱟ᱾ ᱟᱢ ᱢᱤᱫᱴᱟᱝ ᱜᱟᱱ ᱱᱚᱝᱠᱟ ᱵᱟᱯᱞᱟ ᱞᱟᱹᱭ ᱯᱮ, ᱪᱮᱫ ᱟᱭᱴᱮᱢ? ᱱᱤᱭᱟᱹ ᱫᱷᱟᱣ ᱫᱚ ᱦᱟᱸᱜ ᱟᱲᱟᱜ ᱛᱮ ᱦᱟᱸᱜ ᱞᱮ ᱵᱟᱯᱞᱟ ᱫᱚᱞᱮ ᱠᱚᱨᱟᱣᱮᱫᱼᱟ, ᱟᱲᱟᱜ, ᱮᱠᱷᱮᱱ ᱟᱲᱟᱜ ᱦᱟᱸᱜ ᱠᱚᱨᱟᱣ ᱦᱩᱭᱩᱜ ᱠᱟᱱᱟ᱾ ᱟᱲᱟᱜ ᱡᱚᱢᱤᱧ ᱪᱟᱞᱟᱜᱼᱟ, ᱦᱮᱡ ᱵᱟᱹᱧ ᱪᱟᱞᱟᱜᱼᱟ, ᱵᱮᱵᱷᱟᱨ ᱮᱢ ᱦᱚᱸ ᱵᱟᱭ ᱪᱟᱞᱟᱜᱼᱟ᱾ ᱵᱮᱵᱷᱟᱨ ᱦᱚᱸ ᱩᱱᱤ ᱚᱱᱠᱟᱱᱟᱜ ᱮ ᱤᱫᱤᱭᱟᱭ, ᱪᱮᱫ ᱮ ᱤᱫᱤᱭᱟ? ᱡᱚᱱᱚᱜ ᱢᱤᱫᱴᱟᱝ ᱛᱟᱱᱟᱜ ᱤᱫᱤ ᱠᱟᱜᱼᱟᱭ᱾ ᱦᱮᱸ? ᱵᱩᱞᱩᱝ ᱤᱫᱤ ᱛᱟᱨᱟ ᱠᱟᱜᱼᱟᱭ 5 ᱴᱟᱠᱟ ᱨᱮᱱᱟᱜ᱾ ᱱᱟᱹᱠᱤᱡ ᱛᱟᱱᱟᱜ ᱢᱤᱫᱴᱟᱝ, ᱴᱤᱠᱞᱤ ᱵᱟᱨᱭᱟ ᱜᱟᱱ, 5 ᱴᱟᱠᱟ ᱛᱮ ᱧᱟᱢᱚᱜ ᱠᱟᱱᱟ᱾ ᱚᱱᱮ ᱚᱱᱟ ᱠᱚ ᱤᱫᱤ ᱠᱟᱛᱮ ᱠᱚ ᱪᱟᱞᱟᱜᱼᱟ᱾ ᱟᱫᱚ ᱟᱭᱴᱮᱢ ᱡᱟᱦᱟᱸ ᱞᱮᱠᱟ ᱤᱭᱟᱹ, ᱟᱵᱚ ᱜᱤᱯᱷᱴ ᱢᱤᱫᱴᱟᱝ ᱵᱚᱱ ᱮᱢᱮᱜᱼᱟ, ᱪᱮᱫ ᱮᱢ ᱢᱚᱴᱚᱱᱮ ᱟᱭᱴᱮᱢ ᱠᱟᱜᱼᱟ, ᱦᱟᱯᱮ ᱛᱚᱵᱮ ᱫᱚᱭᱟ 500 ᱴᱟᱠᱟ ᱜᱟᱱ ᱨᱮᱱᱟᱜ ᱜᱤᱯᱷᱴ ᱤᱧ ᱤᱫᱤᱭᱟ, ᱠᱤ 1000 ᱴᱟᱠᱟ ᱨᱮᱱᱟᱜ ᱜᱤᱯᱷᱴ, ᱡᱮᱦᱮᱛᱩ ᱢᱚᱴᱚᱱᱮ ᱟᱭᱴᱮᱢ ᱠᱟᱜᱼᱟᱭ ᱥᱮ᱾ ᱛᱚ ᱱᱚᱣᱟ ᱤᱫᱤ ᱠᱟᱛᱮ ᱟᱵᱚᱣᱟᱜ ᱥᱚᱝᱥᱟᱨ ᱨᱮᱱ ᱦᱚᱲ ᱫᱚ ᱵᱟᱞᱟᱱᱥ ᱠᱚ ᱢᱮᱪ ᱠᱟᱜᱼᱟ᱾ ᱦᱳᱭ᱾ ᱟᱨ ᱡᱩᱫᱤ ᱚᱱᱟᱜᱮᱢ ᱱᱤᱭᱚᱢᱮᱢ ᱵᱚᱫᱚᱞ ᱜᱚᱫ ᱠᱟᱜᱼᱟ, ᱛᱚᱵᱮ ᱫᱚ ᱪᱤᱠᱟᱹ ᱜᱟᱱᱚᱜᱼᱟ? ᱟᱨ ᱟᱹᱰᱤᱜᱟᱱ ᱫᱷᱚᱨᱚᱢ ᱨᱮᱱ ᱦᱚᱲ ᱟᱵᱚ ᱱᱚᱣᱟ ᱵᱷᱟᱨᱚᱛ ᱫᱤᱥᱚᱢ ᱨᱮᱫᱚ ᱠᱚ ᱛᱟᱦᱮᱱ ᱠᱟᱱᱟ, ᱢᱤᱫᱴᱟᱝ ᱫᱷᱚᱨᱚᱢ ᱨᱮᱱ ᱫᱚ ᱵᱟᱝ᱾ ᱟᱨ ᱢᱤᱫᱴᱟᱝ ᱫᱷᱚᱨᱚᱢ ᱞᱮᱠᱟᱢ ᱵᱷᱟᱹᱵᱤ ᱞᱮᱠᱷᱟᱱ ᱟᱨ ᱵᱟᱫ ᱵᱟᱹᱠᱤ ᱫᱚ ᱚᱠᱟ ᱥᱮᱫ ᱠᱚ ᱪᱟᱞᱟᱜᱼᱟ? ᱱᱩᱠᱩ ᱫᱷᱚᱨᱚ ᱡᱮ ᱠᱚ ᱞᱟᱹᱭᱟ ᱦᱤᱱᱫᱩ ᱫᱷᱚᱨᱚᱢ ᱨᱮᱱ ᱦᱚᱲ ᱜᱮ ᱱᱚᱰᱮ ᱠᱚ ᱛᱟᱦᱮᱱᱟ ᱵᱷᱟᱨᱚᱛ ᱨᱮ᱾ ᱭᱟ, ᱱᱩᱠᱩ ᱡᱮ ᱟᱹᱫᱤᱵᱟᱹᱥᱤ ᱦᱚᱲ ᱠᱚ, ᱱᱩᱠᱩ ᱢᱟ ᱦᱤᱱᱫᱩ ᱫᱷᱚᱨᱚᱢ ᱦᱚᱲ ᱦᱚᱸ ᱵᱟᱝ, ᱚᱠᱟ ᱥᱮᱫ ᱠᱚ ᱪᱟᱞᱟᱜᱼᱟ? ᱟᱨᱦᱚᱸ ᱟᱭᱢᱟ ᱜᱟᱱ ᱱᱩᱠᱩ ᱠᱷᱨᱤᱥᱴᱤᱭᱟᱱ ᱫᱷᱚᱨᱚᱢ ᱦᱚᱲ ᱦᱚᱸ ᱟᱹᱰᱤ ᱜᱟᱱ ᱢᱮᱱᱟᱜ ᱠᱚᱣᱟ, ᱢᱩᱥᱞᱤᱢ ᱫᱷᱚᱨᱚᱢ ᱦᱚᱲ ᱦᱚᱸ ᱟᱹᱰᱤ ᱜᱟᱱ ᱢᱮᱱᱟᱜ ᱠᱚᱣᱟ, ᱱᱩᱠᱩ ᱚᱠᱟ ᱥᱮᱫ ᱠᱚ ᱪᱟᱞᱟᱜᱼᱟ? ᱡᱟᱭᱜᱟ ᱦᱮᱱᱟᱜᱼᱟ ᱛᱚ ᱮᱴᱟᱜ ᱨᱮ ᱫᱚᱦᱚ ᱵᱟᱠᱷᱨᱟ? ᱦᱳᱭ, ᱢᱟᱱᱮ ᱡᱩᱜᱮ ᱡᱩᱜᱮ ᱠᱷᱚᱱ ᱱᱚᱰᱮ ᱠᱚ ᱛᱟᱦᱮᱸ ᱟᱠᱟᱱᱟ᱾ ᱦᱟᱯᱲᱟᱢ ᱦᱟᱯᱲᱟᱢ, ᱚᱱᱟ ᱦᱟᱯᱲᱟᱢ ᱛᱤᱱᱟᱹᱜ 14 ᱯᱩᱨᱩᱥ ᱱᱚᱣᱟ ᱫᱤᱥᱚᱢ ᱨᱮᱜᱮ ᱠᱚ ᱡᱟᱱᱟᱢ ᱟᱠᱟᱱᱟ, ᱱᱚᱰᱮ ᱜᱮᱠᱚ ᱜᱚᱡ ᱟᱠᱟᱱᱟ᱾ ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ᱾ ᱟᱫᱚ ᱳᱭᱮᱥᱴ ᱵᱮᱝᱜᱚᱞ ᱨᱮᱱᱟᱜ ᱥᱤᱪᱩᱭᱮᱥᱚᱱ ᱧᱮᱞᱛᱮ ᱟᱹᱰᱤ ᱫᱩᱠ ᱵᱩᱡᱷᱟᱹᱣᱮᱱᱟ᱾ ᱢᱟᱨᱠᱮᱴ ᱨᱮ ᱰᱟᱹᱝᱨᱤ ᱠᱚ ᱯᱮᱨᱮᱡ ᱟᱠᱟᱱᱟ, ᱵᱟᱠᱚ ᱦᱟᱛᱟᱣᱮᱫ ᱠᱚᱣᱟ᱾ ᱩᱱᱠᱩ ᱢᱩᱥᱞᱤᱢ ᱦᱚᱲ ᱠᱚ ᱞᱟᱹᱭᱮᱫᱼᱟ ᱡᱮ, "ᱟᱯᱮ ᱨᱮᱱ ᱱᱩᱠᱩ ᱟᱭᱳ ᱠᱟᱱᱟ ᱠᱚ, ᱟᱞᱮ ᱵᱟᱞᱮ ᱦᱟᱛᱟᱣ ᱠᱚᱣᱟ, ᱟᱯᱮ ᱪᱮᱫᱟᱜ ᱟᱯᱮ ᱟᱹᱲᱤᱥ ᱯᱮ ᱵᱩᱡᱷᱟᱹᱣᱮᱫᱼᱟ, ᱫᱩᱠ ᱯᱮ ᱵᱩᱡᱷᱟᱹᱣᱮᱫᱼᱟ? ᱴᱷᱤᱠ ᱜᱮᱭᱟ, ᱟᱞᱮ ᱞᱮ ᱠᱮᱱᱥᱮᱞ ᱠᱟᱜᱼᱟ ᱠᱤᱨᱤᱧ ᱟᱹᱠᱷᱨᱤᱧ, ᱢᱟ ᱤᱫᱤ ᱠᱚ ᱛᱟᱯᱮ, ᱟᱯᱮ ᱪᱤᱠᱟᱹᱭᱮᱫ ᱠᱚᱣᱟ ᱯᱮ, ᱟᱯᱮ ᱯᱮ ᱵᱟᱲᱟᱭᱟ᱾ ᱟᱹᱥᱩᱞ ᱠᱚᱯᱮ, ᱦᱟᱲᱟᱢ ᱠᱟᱛᱮ ᱜᱩᱡᱩᱜ ᱟᱠᱚ, ᱫᱚᱦᱚ ᱠᱟᱠᱚ ᱯᱮ, ᱥᱮ ᱯᱮ ᱨᱟᱯᱟᱜ ᱠᱚᱣᱟ ᱯᱮ, ᱛᱚᱯᱟ ᱠᱚᱣᱟ ᱯᱮ, ᱟᱯᱮ ᱯᱮ ᱵᱟᱲᱟᱭᱟ, ᱟᱞᱮ ᱫᱚ ᱱᱚᱣᱟ ᱫᱚ ᱪᱮᱫ ᱦᱚᱸ ᱵᱟᱞᱮ ᱪᱤᱠᱟᱹ ᱫᱟᱲᱮᱭᱟᱜᱼᱟ᱾" ᱟᱨ ᱢᱤᱫᱴᱟᱝ ᱡᱷᱚᱛᱚ ᱠᱷᱚᱡ ᱢᱟᱨᱟᱝ ᱠᱟᱛᱷᱟ, ᱢᱤᱫᱴᱟᱝ ᱵᱷᱤᱰᱤᱭᱳ ᱨᱮᱦᱚᱸᱧ ᱞᱟᱹᱭ ᱞᱮᱜᱼᱟ, ᱢᱟᱱᱮ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱰᱟᱹᱝᱨᱤ ᱡᱤᱞ ᱠᱚ ᱵᱮᱯᱟᱨᱮᱜᱼᱟ, ᱵᱟᱦᱨᱮ ᱫᱤᱥᱚᱢ ᱛᱮᱠᱚ ᱥᱟᱯᱞᱟᱭᱮᱜᱼᱟ, ᱫᱩᱵᱟᱭ, ᱠᱩᱣᱮᱴ, ᱱᱚᱜᱼᱚᱭ ᱱᱚᱣᱟ ᱡᱮ ᱵᱟᱦᱨᱮ ᱫᱤᱥᱚᱢ ᱡᱮᱛᱠᱤ ᱦᱮᱱᱟᱜᱼᱟ, ᱢᱩᱥᱞᱤᱢ ᱫᱤᱥᱚᱢ, ᱚᱱᱛᱮ ᱨᱮ ᱡᱮ ᱰᱟᱹᱝᱨᱤ ᱡᱤᱞ ᱠᱚ ᱥᱟᱯᱞᱟᱭᱮᱜᱼᱟ ᱵᱷᱟᱨᱚᱛ ᱠᱷᱚᱡ, ᱩᱱᱠᱩ ᱵᱷᱟᱨᱚᱛ ᱫᱤᱥᱚᱢ ᱨᱮᱱ ᱰᱟᱹᱝᱨᱤ ᱡᱤᱞ ᱵᱮᱯᱟᱨᱤ ᱢᱟᱹᱞᱤᱠ ᱫᱚ ᱪᱤᱞᱤ ᱠᱟᱱᱟ ᱠᱚᱢ ᱵᱟᱲᱟᱭᱟ? ᱪᱤᱞᱤ? ᱦᱤᱱᱫᱩ ᱦᱚᱲ᱾ ᱦᱳᱭ᱾ ᱢᱟᱱᱮ ᱢᱩᱥᱞᱤᱢ ᱦᱚᱲ ᱦᱚᱸ ᱢᱮᱱᱟᱜ ᱠᱚᱣᱟ, ᱠᱚᱢ ᱜᱮᱭᱟ ᱠᱚ, ᱦᱤᱱᱫᱩ ᱦᱚᱲ ᱠᱚ ᱵᱟᱹᱲᱛᱤᱜᱼᱟ᱾ ᱢᱟᱱᱮ, ᱭᱟ, ᱟᱢ ᱜᱮᱢ ᱞᱟᱹᱭᱮᱜᱼᱟ ᱟᱞᱚᱢ ᱜᱮᱫ ᱠᱚᱣᱟ, ᱟᱢ ᱜᱮᱢ ᱞᱟᱹᱭᱮᱜᱼᱟ ᱱᱩᱭ ᱫᱚ ᱢᱟᱛᱟ ᱠᱟᱱ ᱛᱤᱧᱟᱹ, ᱟᱢ ᱜᱮ ᱟᱨᱦᱚᱸᱢ ᱵᱮᱯᱟᱨᱮᱜᱼᱟ, ᱥᱟᱯᱞᱟᱭ ᱜᱮᱫ ᱠᱟᱛᱮ, ᱯᱮᱠᱮᱴ ᱠᱟᱛᱮ᱾ ᱟᱨ ᱩᱱᱠᱩ ᱴᱷᱮᱡ ᱠᱷᱚᱡ ᱜᱮ ᱰᱷᱮᱨ ᱰᱷᱮᱨ ᱪᱟᱸᱫᱟ ᱠᱚ ᱤᱫᱤᱭᱮᱜᱼᱟ ᱤᱞᱮᱠᱥᱚᱱ ᱴᱟᱭᱤᱢ ᱨᱮ, ᱚᱠᱚᱭ? ᱱᱩᱠᱩ ᱡᱮ ᱥᱚᱨᱠᱟᱨ ᱡᱟᱦᱟᱸᱭ ᱢᱮᱱᱟᱜ ᱠᱚ᱾ ᱟᱫᱚ ᱪᱮᱫ ᱮᱢ ᱢᱮᱱᱟ? ᱠᱷᱟᱹᱛᱤᱨ ᱦᱟᱸᱜ ᱮᱢ ᱤᱭᱟᱹᱭᱮᱜᱼᱟ, ᱵᱚᱱᱫᱮᱜᱼᱟ? ᱵᱚᱠᱟ ᱵᱮᱱᱟᱣ, ᱦᱚᱲ ᱵᱚᱠᱟ ᱵᱮᱱᱟᱣ, ᱱᱚᱜᱼᱚᱭ ᱱᱚᱣᱟ ᱢᱟᱱᱮ ᱤᱭᱟᱹ, ᱰᱟᱹᱝᱨᱤ ᱫᱚ ᱟᱵᱚᱨᱮᱱ ᱤᱭᱟᱹ ᱠᱟᱱᱟ ᱠᱚ᱾ ᱯᱩᱭᱥᱟᱹ ᱪᱤᱠᱟᱹᱛᱮ ᱟᱫᱟᱭ ᱠᱚᱣᱟ ᱦᱚᱲ? ᱟᱫᱚ? ᱤᱱᱟᱹ ᱠᱷᱟᱱ ᱡᱩᱨᱤᱢᱟᱱᱟ ᱠᱚ, ᱯᱩᱭᱥᱟᱹ ᱠᱚ ᱮᱢᱚᱜᱼᱟ᱾ ᱵᱩᱡᱷᱟᱹᱣ᱾ ᱯᱩᱭᱥᱟᱹ ᱠᱚ ᱮᱢᱚᱜᱼᱟ ᱥᱮ, ᱱᱚᱜᱼᱚᱭ ᱱᱚᱝᱠᱟ ᱪᱟᱹᱞᱩ ᱟᱠᱟᱱᱟ᱾ ᱥᱚᱨᱠᱟᱨ ᱟᱢ ᱡᱩᱫᱤ ᱟᱫᱚ ᱟᱨ ᱫᱩᱠ ᱫᱚ ᱵᱩᱡᱷᱟᱹᱣᱮᱱᱟ, ᱱᱚᱜᱼᱚᱭ ᱟᱵᱚᱨᱮᱱ ᱦᱚᱲ ᱢᱟᱱᱮ ᱜᱚᱱᱚᱝ ᱤᱫᱤ ᱚᱠᱛᱚ ᱠᱚ ᱥᱟᱵ ᱠᱮᱫ ᱠᱚᱣᱟ ᱥᱮ ᱵᱟᱯᱮ ᱤᱫᱤ ᱫᱟᱲᱮᱭᱟᱠᱚᱣᱟ᱾ ᱱᱚᱜᱼᱚᱭ ᱱᱚᱣᱟ ᱫᱩᱠ ᱵᱩᱡᱷᱟᱹᱣᱮᱱᱟ ᱳᱭᱮᱥᱴ ᱵᱮᱝᱜᱚᱞ ᱨᱮ᱾ ᱟᱵᱚᱣᱟᱜ ᱢᱟ ᱭᱟ, ᱜᱚᱱᱚᱝ ᱟᱞᱮᱭᱟᱜ ᱦᱮᱱᱟᱜᱼᱟ ᱠᱟᱞᱪᱟᱨ, ᱩᱱᱠᱩ ᱠᱚ ᱥᱟᱵ ᱠᱮᱫ ᱠᱚᱣᱟ, ᱦᱮᱸ, ᱵᱟᱯᱮ ᱤᱫᱤ ᱠᱚᱣᱟ᱾ ᱯᱩᱞᱤᱥ ᱚᱸᱰᱮ ᱫᱟᱫᱟᱜᱤᱨᱤ ᱫᱮᱠᱷᱟᱭ, ᱪᱮᱫ ᱮᱢ ᱢᱮᱛᱟᱭᱟ? ᱪᱮᱫ ᱦᱩᱭᱩᱜᱼᱟ, ᱧᱮᱞ ᱦᱩᱭᱩᱜᱼᱟ᱾ ᱵᱚᱦᱚᱜ ᱠᱚ ᱴᱮᱱᱥᱚᱱ ᱜᱤᱧ ᱵᱩᱡᱷᱟᱹᱣ ᱪᱟᱵᱟᱭᱮᱫᱼᱟ ᱱᱩᱭ ᱥᱚᱨᱠᱟᱨᱟᱜ ᱠᱟᱹᱢᱤ ᱦᱚᱨᱟ ᱠᱚ ᱧᱮᱞ ᱠᱟᱛᱮ᱾ ᱱᱚᱰᱮ ᱚᱱᱟ ᱠᱷᱟᱹᱛᱤᱨ ᱛᱮᱜᱮ ᱛᱚ ᱱᱩᱠᱩ ᱠᱚᱠᱨᱳᱪ ᱯᱟᱨᱴᱤ ᱢᱟᱠᱚ ᱡᱟᱱᱟᱢ ᱟᱠᱟᱱ᱾ ᱟᱫᱚ ᱩᱱᱤ ᱦᱟᱸᱰᱮ, ᱢᱟᱱᱮ ᱢᱩᱠᱷᱭᱚ ᱵᱤᱪᱟᱨᱯᱚᱛᱤ ᱡᱟᱦᱟᱸᱭ ᱱᱭᱟᱭᱟᱫᱷᱤᱥ ᱵᱷᱟᱨᱚᱛ ᱨᱤᱱᱤᱡ CJI, Chief Justice of India, Suryakant, ᱩᱱᱤ ᱞᱟᱹᱭ ᱠᱮᱜᱼᱟᱭ, "ᱥᱟᱞᱟ ᱱᱩᱠᱩ ᱵᱮᱠᱟᱨ ᱦᱚᱲ, ᱱᱩᱠᱩ ᱫᱚ ᱠᱚᱠᱨᱳᱪ ᱠᱟᱱᱟ ᱠᱚ᱾ ᱠᱟᱹᱴᱤᱭᱟᱹᱬᱤ ᱠᱟᱱᱟ ᱠᱚ᱾ ᱡᱟᱦᱟᱸᱭ ᱠᱚ ᱵᱟᱠᱚ ᱪᱟᱹᱠᱨᱤ ᱠᱟᱱ᱾ ᱭᱟ, ᱠᱚᱠᱨᱳᱪ ᱠᱟᱹᱴᱤᱭᱟᱹᱬᱤᱢ ᱫᱚᱥ ᱞᱮᱭᱟ?" ᱚᱱᱟ ᱠᱷᱟᱹᱛᱤᱨ ᱱᱟᱹᱭ ᱚᱵᱷᱤᱡᱤᱛ ᱫᱤᱯᱠᱮ ᱧᱩᱛᱩᱢᱟᱱ ᱠᱚᱲᱟ ᱦᱟᱱᱮ ᱠᱚᱠᱨᱳᱪ ᱡᱚᱱᱛᱟ ᱯᱟᱨᱴᱤ ᱵᱮᱱᱟᱣ ᱠᱮᱜᱼᱟᱭ᱾ ᱢᱩᱥᱠᱤᱞᱮᱢ ᱵᱩᱡᱷᱟᱹᱣᱟ ᱪᱮᱫ ᱡᱮ ᱱᱩᱠᱩᱣᱟᱜ ᱥᱤᱥᱴᱮᱢ ᱪᱟᱞᱟᱜ ᱠᱟᱱᱟ᱾ ᱛᱚ ᱱᱚᱜᱼᱚᱭ ᱱᱚᱝᱠᱟ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮ ᱢᱩᱪᱟᱹᱫ ᱦᱩᱭᱩᱜ ᱠᱟᱱᱟ᱾ ᱳᱭᱮᱥᱴ ᱵᱮᱝᱜᱚᱞ ᱠᱷᱚᱱ ᱠᱚ ᱡᱩᱫᱤ ᱚᱠᱚᱭ ᱠᱚᱯᱮ ᱧᱮᱞᱮᱜᱼᱟ, ᱟᱯᱮᱭᱟᱜ ᱥᱤᱪᱩᱭᱮᱥᱚᱱ ᱠᱚ ᱚᱠᱟ ᱞᱮᱠᱟ ᱪᱟᱞᱟᱜ ᱠᱟᱱᱟ, ᱠᱚᱢᱮᱱᱴ ᱛᱟᱵᱚᱱ ᱯᱮ᱾ ᱠᱚᱢᱮᱱᱴ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾